ᱜᱟᱛᱮ ᱠᱚ, ᱱᱩᱭ ᱦᱚᱲ ᱧᱮᱞᱮ ᱯᱮ, ᱴᱨᱮᱱ ᱥᱟᱵ ᱞᱟᱹᱜᱤᱫ ᱛᱤᱱᱟᱹᱜ ᱟᱹᱴᱩᱢᱟᱹᱴᱩᱭ ᱪᱟᱞᱟᱜ ᱞᱟᱹᱜᱤᱫ, ᱠᱤᱱᱛᱩ ᱴᱨᱮᱱ ᱥᱟᱵ ᱠᱷᱟᱹᱛᱤᱨ ᱛᱮ ᱟᱭᱟᱜ ᱡᱤᱣᱤ ᱪᱟᱞᱟᱣᱮᱱᱟ, ᱚᱱᱟ ᱫᱚ ᱵᱟᱭ ᱧᱮᱞ ᱞᱮᱱᱟ᱾ ᱠᱟᱹᱴᱤᱡ ᱢᱤᱫ ᱜᱷᱟᱹᱲᱤᱡ ᱛᱮ ᱟᱭᱟᱜ ᱡᱤᱣᱤ ᱪᱟᱞᱟᱣᱮᱱᱟ ᱜᱟᱛᱮ ᱠᱚ, ᱧᱮᱞ ᱛᱟᱭ ᱯᱮ᱾ ᱜᱟᱛᱮ ᱠᱚ, ᱴᱨᱮᱱ ᱨᱮᱫᱚ ᱡᱚᱠᱷᱚᱱ ᱛᱚᱠᱷᱚᱱ ᱵᱤᱯᱚᱫ, ᱢᱟᱱᱮ ᱴᱨᱮᱱ ᱞᱟᱭᱤᱱ ᱨᱮᱫᱚ ᱯᱷᱳᱱ ᱨᱮ ᱜᱚᱞᱯᱚ ᱦᱚᱸ ᱩᱪᱤᱛ ᱵᱟᱝ ᱠᱟᱱᱟ, ᱡᱮ ᱯᱷᱳᱱ ᱛᱤᱧ ᱜᱚᱞᱯᱚᱭᱟ, ᱢᱟᱱᱮ ᱡᱚᱠᱷᱚᱱ ᱛᱚᱠᱷᱚᱱ ᱴᱨᱮᱱ ᱦᱮᱡ ᱫᱟᱲᱮᱭᱟᱜᱼᱟ, ᱡᱚᱠᱷᱚᱱ ᱛᱚᱠᱷᱚᱱ, ᱢᱟᱱᱮ ᱡᱤᱣᱤ ᱚᱰᱟ ᱠᱟᱛᱮ ᱜᱚᱞᱯᱚ ᱜᱟᱛᱮ ᱠᱚ᱾ ᱧᱮᱞ ᱯᱮ ᱜᱟᱛᱮ ᱠᱚ, ᱩᱱᱟᱹᱜ ᱟᱡ ᱥᱩᱨ ᱨᱮ ᱴᱨᱮᱱ ᱦᱤᱡᱩᱜ ᱠᱟᱱᱟ, ᱠᱤᱱᱛᱩ ᱮᱢᱚᱱ ᱯᱷᱳᱱ ᱨᱮ ᱢᱚᱛᱛᱚ ᱠᱟᱱᱟᱭ, ᱩᱱᱤᱭᱟᱜ ᱠᱳᱱᱳ ᱠᱮᱭᱟᱨ ᱜᱮ ᱵᱟᱹᱱᱩᱜ ᱛᱟᱭᱟ᱾ ᱧᱮᱞ ᱫᱟᱯᱮ ᱜᱟᱛᱮ ᱠᱚ, ᱢᱟᱱᱮ ᱱᱮᱛᱟᱨ ᱢᱟᱹᱱᱢᱤ ᱦᱚᱲ, ᱢᱟᱹᱱᱢᱤ ᱡᱤᱵᱚᱱ ᱵᱩᱡᱽ ᱠᱮᱫᱟ ᱯᱮ, ᱠᱳᱱᱳ ᱡᱤᱣᱤ ᱜᱮ ᱵᱟᱠᱚ ᱵᱚᱛᱚᱨᱟᱜ ᱠᱟᱱᱟ᱾ ᱧᱮᱞ ᱯᱮ ᱱᱩᱭ ᱪᱮᱠᱟᱭ ᱠᱮᱱᱰᱤ ᱥᱮᱫᱟ, ᱧᱮᱞ ᱯᱮ ᱥᱮ, ᱢᱟᱱᱮ ᱜᱩᱡᱩᱜ ᱜᱮ ᱵᱟᱠᱚ ᱵᱚᱛᱚᱨᱟᱜ ᱠᱟᱱᱟ᱾ ᱡᱤᱣᱤ ᱟᱞᱟᱭ ᱠᱟᱛᱮ ᱧᱮᱞ ᱢᱮ ᱪᱮᱠᱟᱭ ᱪᱟᱞᱟᱜ ᱠᱟᱱᱟ, ᱪᱮᱠᱟᱭ ᱵᱟᱡᱟᱣ ᱮᱱᱟ, ᱧᱮᱞ ᱯᱮ ᱥᱮ ᱜᱟᱛᱮ ᱠᱚ᱾ ᱪᱮᱫ ᱯᱮ ᱞᱟᱹᱭᱟ ᱜᱟᱛᱮ ᱠᱚ, ᱚᱛᱤᱨᱤᱠᱛᱚ ᱥᱟᱦᱚᱥ ᱦᱚᱸ ᱵᱟᱝ ᱵᱷᱟᱞᱮᱭᱟ ᱜᱟᱛᱮ ᱠᱚ, ᱵᱩᱡᱽ ᱠᱮᱫᱟ ᱯᱮ᱾ ᱟᱨ ᱢᱟᱹᱱᱢᱤ ᱡᱚᱱᱚᱢ ᱫᱚ ᱢᱟᱱᱮ ᱥᱟᱫᱮᱨ ᱡᱚᱱᱚᱢ ᱜᱟᱛᱮ ᱠᱚ, ᱢᱤᱫ ᱫᱷᱟᱣ ᱵᱮᱥᱤ ᱵᱟᱢ ᱧᱟᱢᱟ ᱜᱟᱛᱮ ᱠᱚ᱾ ᱱᱩᱜᱼᱩᱭ ᱧᱮᱞ ᱯᱮ, ᱚᱱᱟ ᱴᱨᱮᱱ ᱡᱟᱦᱟᱸ ᱨᱮ ᱦᱟᱱᱛᱮ ᱱᱟᱛᱮ ᱤᱭᱟᱹᱜᱼᱟ, ᱵᱟᱹᱭᱥᱟᱹᱜᱼᱟ ᱥᱮ, ᱚᱱᱟ ᱛᱟᱞᱟᱨᱮ ᱵᱚᱞᱚ ᱟᱠᱟᱱᱟᱭ᱾ ᱡᱩᱫᱤ ᱠᱟᱹᱴᱤᱡ ᱤᱭᱟᱹ ᱞᱮᱠᱷᱟᱱ ᱜᱮ ᱱᱤᱛᱚᱜ ᱜᱮ ᱢᱟᱱᱮ ᱪᱤᱢᱴᱤ ᱞᱮᱠᱟᱱ ᱚᱵᱚᱥᱛᱟ, ᱯᱩᱨᱟᱹ ᱜᱚᱡ ᱨᱮᱱᱟᱜ ᱚᱵᱚᱥᱛᱟ᱾ ᱜᱟᱛᱮ ᱠᱚ, ᱱᱚᱣᱟ ᱵᱷᱤᱰᱤᱭᱳ ᱫᱚ ᱱᱤᱱ ᱢᱟᱨᱟᱝ᱾ ᱜᱟᱛᱮ ᱠᱚ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾